ᱱᱚᱣᱟ UCC ᱫᱚ, ᱤᱭᱩᱱᱤᱯᱷᱚᱨᱢ ᱥᱤᱵᱤᱞ ᱠᱳᱰ ᱫᱚ ᱟᱹᱫᱤᱵᱟᱹᱥᱤ ᱵᱤᱨᱳᱫᱷ ᱨᱮ ᱵᱟᱹᱱᱩᱜᱼᱟ᱾ ᱵᱷᱟᱨᱚᱛ ᱫᱤᱥᱚᱢ ᱨᱮᱫᱚ ᱡᱚᱛᱚ ᱡᱟᱹᱛᱤ, ᱯᱚᱱᱛᱷ, ᱫᱷᱚᱨᱢᱚ ᱡᱚᱛᱚ ᱢᱮᱱᱟᱜ ᱠᱚᱣᱟ ᱠᱚ, ᱠᱤᱱᱛᱩ ᱡᱩᱫᱤ ᱤᱭᱩᱱᱤᱯᱷᱚᱨᱢ ᱥᱤᱵᱤᱞ ᱠᱳᱰ ᱵᱟᱭ ᱦᱤᱡᱩᱜᱼᱟ, ᱛᱚᱵᱮ ᱱᱤᱥᱪᱤᱛ ᱨᱩᱯ ᱛᱮ ᱚᱥᱩᱵᱤᱫᱷᱟ ᱦᱚᱸ ᱢᱮᱱᱟᱜᱼᱟ᱾ ᱜᱚᱢᱠᱮ, ᱩᱯᱨᱩᱢ ᱛᱟᱹᱵᱤᱱ ᱱᱟᱥᱮᱱᱟᱜ ᱞᱟᱹᱭ ᱧᱚᱜ ᱵᱤᱱ᱾ ᱢᱳᱦᱚᱱ ᱢᱟᱹᱡᱷᱤ, MLA Keonjhar ᱥᱚᱫᱚᱨ, ᱟᱨ ᱱᱤᱛᱚᱜ PAC committee chairman ᱢᱮᱱᱟᱜ ᱞᱤᱧ, ᱚᱯᱳᱡᱤᱥᱚᱱ ᱯᱟᱦᱴᱟ ᱠᱷᱚᱱ ᱚᱯᱳᱡᱤᱥᱚᱱ ᱪᱤᱯ ᱦᱩᱭᱤᱯ ᱢᱮᱱᱟᱜ ᱞᱤᱧ᱾ ᱛᱮᱦᱮᱧᱟᱜ ᱢᱤᱪᱷᱤᱞ ᱤᱫᱤ ᱠᱟᱛᱮ ᱵᱤᱱ ᱞᱟᱹᱭ ᱧᱚᱜᱟ ᱵᱟᱨ ᱯᱮ ᱠᱟᱛᱷᱟ᱾ ᱛᱮᱦᱮᱧ ᱥᱟᱱᱛᱟᱲᱤ ᱥᱚᱢᱟᱡᱽ ᱯᱟᱦᱴᱟ ᱠᱷᱚᱱ ᱡᱟᱦᱟᱸ ᱥᱚᱝᱵᱤᱫᱷᱟᱱ ᱨᱮᱭᱟᱜ ᱚᱥᱴᱚᱢ ᱯᱚᱨᱤᱪᱷᱮᱫ ᱨᱮ ᱥᱟᱱᱛᱟᱲᱤ ᱵᱷᱟᱥᱟ ᱥᱚᱨᱠᱟᱨᱤ ᱵᱷᱟᱥᱟ ᱦᱩᱭᱮᱱᱟ, ᱚᱱᱟ ᱠᱷᱟᱹᱛᱤᱨ ᱛᱮ ᱚᱞ ᱪᱤᱠᱤ ᱥᱟᱱᱛᱟᱲᱤ ᱵᱷᱟᱥᱟ ᱪᱮᱫ ᱞᱮᱠᱟ ᱟᱹᱫᱤᱵᱟᱹᱥᱤ ᱟᱨ ᱥᱟᱱᱛᱟᱲᱤ ᱡᱟᱦᱟᱸ ᱠᱚᱨᱮ ᱢᱮᱱᱟᱜ ᱠᱚᱣᱟ ᱠᱚ, ᱟᱠᱚ ᱞᱟᱹᱜᱤᱫ ᱚᱞ ᱪᱤᱠᱤ ᱨᱮ ᱢᱟᱱᱮ ᱯᱟᱲᱦᱟᱣ ᱦᱩᱭᱩᱜᱼᱟ, ᱚᱱᱟ ᱞᱟᱹᱜᱤᱫ ᱯᱟᱨᱢᱤᱥᱚᱱ ᱥᱚᱨᱠᱟᱨ ᱮᱢᱚᱜ ᱨᱮᱭᱟᱜ ᱠᱟᱛᱷᱟ ᱟᱨ ᱥᱠᱩᱞ ᱦᱚᱸ ᱵᱮᱱᱟᱣ ᱨᱮᱭᱟᱜ ᱠᱟᱛᱷᱟ, ᱥᱠᱩᱞ, ᱦᱟᱭ ᱥᱠᱩᱞ, ᱤᱭᱩᱱᱤᱵᱷᱟᱨᱥᱤᱴᱤ ᱯᱚᱨᱡᱚᱱᱛᱚ᱾ ᱚᱱᱟ ᱪᱮᱫ ᱞᱮᱠᱟ ᱦᱩᱭᱩᱜᱼᱟ, ᱚᱱᱟ ᱠᱷᱟᱹᱛᱤᱨ ᱛᱮ ᱤᱫᱤ ᱠᱟᱛᱮ ᱥᱚᱢᱟᱡᱽ ᱯᱟᱦᱴᱟ ᱠᱷᱚᱱ ᱡᱟᱦᱟᱸ ᱫᱟᱹᱵᱤ ᱢᱮᱱᱟᱜᱼᱟ, ᱚᱱᱟ ᱪᱮᱫ ᱞᱮᱠᱟ ᱯᱩᱨᱚᱱ ᱦᱩᱭᱩᱜ ᱢᱟ, ᱚᱱᱟ ᱠᱷᱟᱹᱛᱤᱨ ᱛᱮ ᱛᱮᱦᱮᱧᱟᱜ ᱨᱟᱞᱤ ᱨᱮ ᱟᱹᱞᱤᱧᱟᱜ ᱥᱟᱯᱳᱨᱴ ᱟᱨ ᱥᱚᱢᱟᱡᱽ ᱨᱮᱭᱟᱜ ᱯᱟᱦᱴᱟ ᱠᱷᱚᱱ ᱢᱮᱥᱟ ᱠᱟᱛᱮ ᱟᱹᱞᱤᱧᱟᱜ ᱥᱟᱯᱳᱨᱴ ᱵᱤᱞᱠᱩᱞ ᱛᱟᱦᱮᱱ ᱠᱟᱱᱟ᱾ ᱤᱧ ᱦᱚᱸ ᱥᱟᱯᱳᱨᱴ ᱠᱚᱨᱟᱣ ᱠᱟᱱᱟ, ᱪᱮᱫ ᱞᱮᱠᱟ ᱱᱚᱣᱟ ᱫᱟᱹᱵᱤ ᱯᱩᱨᱚᱱ ᱱᱤᱥᱪᱤᱛ ᱨᱩᱯ ᱛᱮ ᱯᱩᱨᱚᱱ ᱦᱩᱭᱩᱜᱼᱟ᱾ ᱟᱨ ᱡᱩᱫᱤ ᱵᱟᱭ ᱦᱩᱭᱩᱜᱼᱟ, ᱛᱚᱵᱮ ᱱᱤᱥᱪᱤᱛ ᱨᱩᱯ ᱛᱮ ᱵᱤᱫᱷᱟᱭᱚᱠ ᱦᱚᱛᱮᱛᱮ ᱤᱧ ᱵᱤᱫᱷᱟᱱ ᱥᱚᱵᱷᱟ ᱨᱮ ᱱᱚᱣᱟ ᱠᱟᱛᱷᱟ ᱨᱟᱠᱟᱵ᱾ ᱱᱤᱛ ᱫᱷᱟᱹᱨᱤᱡ ᱛᱮ ᱳᱰᱤᱥᱟ ᱥᱚᱨᱠᱟᱨ ᱥᱟᱨᱱᱟ ᱠᱳᱰ ᱵᱤᱞ ᱵᱤᱫᱷᱟᱱ ᱥᱚᱵᱷᱟ ᱨᱮ ᱵᱟᱝ ᱯᱟᱥ ᱠᱟᱛᱮ ᱠᱮᱱᱫᱨᱚ ᱛᱮ ᱱᱤᱛ ᱫᱷᱟᱹᱨᱤᱡ ᱛᱮ ᱵᱟᱭ ᱵᱷᱮᱡᱟ ᱟᱠᱟᱫ, ᱚᱱᱟ ᱤᱫᱤ ᱠᱟᱛᱮ ᱪᱮᱫ ᱵᱤᱱ ᱞᱟᱹᱭᱟ? ᱩᱲᱤᱥᱥᱟ ᱥᱚᱨᱠᱟᱨ ᱨᱮᱭᱟᱜ ᱟᱱᱛᱚᱨᱤᱠᱚᱛᱟ ᱵᱟᱹᱱᱩᱜᱼᱟ᱾ ᱟᱹᱫᱤᱵᱟᱹᱥᱤ ᱞᱟᱹᱜᱤᱫ ᱟᱨ ᱥᱟᱱᱛᱟᱲᱤ ᱥᱚᱢᱟᱡᱽ ᱞᱟᱹᱜᱤᱫ ᱪᱮᱫ ᱞᱮᱠᱟ ᱟᱠᱚᱣᱟᱜ ᱰᱮᱵᱷᱞᱚᱯᱢᱮᱱᱴ ᱦᱩᱭᱩᱜ ᱢᱟ, ᱟᱠᱚᱣᱟᱜ ᱠᱟᱹᱢᱤ ᱦᱩᱭᱩᱜ ᱢᱟ, ᱟᱠᱚᱣᱟᱜ ᱫᱷᱚᱨᱚᱢ ᱪᱮᱫ ᱞᱮᱠᱟ ᱥᱛᱷᱟᱯᱤᱛ ᱦᱩᱭᱩᱜ ᱢᱟ, ᱵᱟᱠᱚ ᱚᱱᱟ ᱵᱤᱞᱠᱩᱞ ᱠᱚᱨᱟᱣ ᱞᱟᱹᱜᱤᱫ ᱟᱠᱚᱣᱟᱜ ᱤᱱᱴᱮᱱᱥᱚᱱ ᱵᱟᱹᱱᱩᱜᱼᱟ᱾ ᱚᱱᱟ ᱠᱷᱟᱹᱛᱤᱨ ᱛᱮ ᱵᱟᱭ ᱦᱩᱭᱩᱜ ᱫᱟᱲᱮᱭᱟᱜ ᱠᱟᱱᱟ᱾ ᱟᱨ ᱚᱱᱟ ᱪᱮᱫ ᱞᱮᱠᱟ ᱡᱷᱟᱲᱠᱷᱚᱸᱰ ᱨᱮ ᱦᱩᱭᱮᱱᱟ, ᱱᱤᱛᱚᱜ ᱨᱮᱡᱩᱞᱩᱥᱚᱱ ᱯᱟᱥ ᱦᱩᱭᱮᱱᱟ, ᱚᱱᱠᱟ ᱦᱚᱸ ᱩᱲᱤᱥᱥᱟ ᱨᱮ ᱦᱩᱭᱩᱜ ᱨᱮᱭᱟᱜ ᱠᱟᱛᱷᱟ᱾ ᱟᱞᱮ ᱡᱟᱦᱟᱸ ᱟᱹᱫᱤᱵᱟᱹᱥᱤ ᱟᱨ ᱥᱟᱱᱛᱟᱲ ᱵᱤᱫᱷᱟᱭᱚᱠ ᱠᱚ ᱢᱮᱱᱟᱜ ᱠᱚᱣᱟ, ᱟᱞᱮ ᱱᱤᱥᱪᱤᱛ ᱨᱩᱯ ᱥᱮ ᱡᱟᱦᱟᱸ ᱢᱟᱲᱟᱝ ᱨᱮ ᱦᱤᱡᱩᱜ ᱠᱟᱱᱟ ᱵᱤᱫᱷᱟᱱ ᱥᱚᱵᱷᱟ, ᱚᱱᱟ ᱵᱤᱫᱷᱟᱱ ᱥᱚᱵᱷᱟ ᱨᱮ ᱱᱚᱣᱟ ᱠᱟᱛᱷᱟ ᱯᱷᱮᱨ ᱟᱨ ᱢᱤᱫ ᱫᱷᱟᱣ ᱨᱟᱠᱟᱵ ᱠᱟᱛᱮ ᱱᱤᱥᱪᱤᱛ ᱨᱩᱯ ᱥᱮ ᱟᱞᱮᱭᱟᱜ ᱫᱟᱹᱵᱤ ᱟᱨᱚ ᱡᱳᱨᱫᱟᱨ ᱠᱚᱨᱟᱣᱟᱞᱮ, ᱚᱱᱟ ᱱᱤᱥᱪᱤᱛ ᱨᱩᱯ ᱥᱮ ᱵᱤᱫᱷᱟᱱ ᱥᱚᱵᱷᱟ ᱨᱮ ᱠᱚᱨᱟᱣᱟᱞᱮ᱾ ᱟᱪᱪᱷᱟ, ᱪᱤᱞᱤᱠᱫᱚᱨᱟ ᱡᱟᱦᱮᱨ ᱜᱟᱲ ᱨᱟᱹᱯᱩᱫ ᱠᱟᱛᱮ 4 ᱪᱟᱸᱫᱚ ᱜᱟᱱ ᱦᱩᱭᱮᱱᱟ, ᱱᱤᱛ ᱫᱷᱟᱹᱨᱤᱡ ᱩᱱᱠᱩ ᱟᱨᱳᱯᱤ ᱵᱟᱝ ᱠᱚ ᱥᱟᱵ ᱟᱠᱟᱱᱟ᱾ ᱪᱮᱫ ᱵᱤᱱ ᱞᱟᱹᱭᱟ ᱚᱱᱟ ᱤᱫᱤ ᱠᱟᱛᱮ? ᱡᱟᱦᱟᱸ ᱴᱟᱭᱤᱢ ᱨᱮ ᱱᱚᱣᱟ ᱯᱨᱚᱥᱟᱥᱚᱱ, ᱯᱩᱞᱤᱥ ᱟᱨ ᱚᱫᱷᱤᱠᱟᱨᱤ ᱠᱚ ᱞᱟᱹᱭ ᱞᱮᱫᱟ ᱠᱚ ᱫᱚ ᱱᱤᱥᱪᱤᱛ ᱨᱩᱯ ᱛᱮ ᱱᱚᱣᱟ ᱠᱟᱛᱷᱟ ᱥᱚᱢᱟᱫᱷᱟᱱ ᱠᱚᱨᱟᱣ ᱟᱞᱮ᱾ ᱪᱤᱞᱠᱤ ᱫᱚᱨᱭᱟ ᱨᱮᱭᱟᱜ ᱡᱟᱦᱟᱸ ᱤᱥᱩ ᱛᱟᱦᱮᱸ ᱞᱮᱱᱟ, ᱚᱱᱟ ᱤᱫᱤ ᱠᱟᱛᱮ ᱯᱨᱚᱥᱟᱥᱚᱱ ᱵᱤᱞᱠᱩᱞ ᱵᱟᱭ ᱠᱟᱹᱢᱤ ᱠᱚᱨᱟᱣ ᱠᱟᱱᱟᱭ᱾ ᱟᱨ ᱚᱱᱟ ᱠᱷᱟᱹᱛᱤᱨ ᱛᱮ ᱚᱱᱟ ᱞᱟᱹᱜᱤᱫ ᱨᱮᱦᱚᱸ ᱟᱵᱚ ᱥᱚᱢᱟᱡᱽ ᱯᱟᱦᱴᱟ ᱠᱷᱚᱱ ᱟᱨ ᱢᱤᱫᱴᱟᱝ ᱫᱟᱹᱵᱤ ᱟᱨ ᱟᱵᱚᱥᱭᱚᱠ ᱯᱳᱭᱞᱳ ᱨᱟᱥᱛᱟ ᱨᱳᱠᱳ, ᱵᱞᱚᱠ ᱜᱷᱮᱨᱟᱣ ᱛᱚ ᱠᱚᱨᱟᱣ ᱛᱮᱜᱮ ᱫᱚᱨᱠᱟᱨ ᱦᱩᱭᱩᱜ ᱠᱟᱱᱟ, ᱵᱟᱝᱠᱷᱟᱱ ᱫᱚ ᱱᱩᱠᱩ ᱫᱤᱠᱩ ᱫᱚ ᱵᱤᱞᱠᱩᱞ ᱵᱟᱠᱚ ᱟᱸᱡᱚᱢ ᱠᱟᱱᱟ ᱠᱚ᱾ ᱚᱱᱟ ᱠᱷᱟᱹᱛᱤᱨ ᱛᱮ ᱟᱵᱚᱣᱟᱜ ᱯᱨᱮᱥᱚᱨ ᱟᱨ ᱟᱱᱫᱳᱞᱚᱱ ᱫᱚ ᱡᱟᱹᱥᱛᱤ ᱨᱮᱭᱟᱜ ᱠᱟᱛᱷᱟ᱾ ᱟᱹᱞᱤᱧᱟᱜ ᱱᱤᱥᱪᱤᱛ ᱨᱩᱯ ᱛᱮ ᱟᱜᱟᱢ ᱫᱤᱱ ᱨᱮ ᱱᱚᱣᱟ ᱠᱟᱛᱷᱟ ᱤᱫᱤ ᱠᱟᱛᱮ ᱨᱮᱦᱚᱸ ᱠᱚᱞᱮᱠᱴᱚᱨ ᱴᱷᱮᱱ ᱟᱨ ᱯᱨᱚᱥᱟᱥᱚᱱ ᱴᱷᱮᱱ ᱱᱚᱣᱟ ᱠᱟᱛᱷᱟ ᱟᱨᱦᱚᱸ ᱡᱳᱨᱫᱟᱨ ᱤᱫᱤᱭᱟᱞᱤᱧ᱾ ᱱᱤᱛ ᱫᱷᱟᱹᱨᱤᱡ ᱛᱮ ᱠᱮᱣᱚᱱᱡᱷᱚᱨ ᱨᱮᱱ ᱡᱟᱦᱟᱸ ᱛᱤᱱᱟᱹᱜ ᱞᱳᱠᱚ ᱯᱨᱚᱛᱤᱱᱤᱫᱷᱤ ᱢᱮᱱᱟᱜ ᱠᱚᱣᱟ, ᱩᱱᱠᱩ ᱥᱟᱥᱚᱠ ᱨᱮᱱ ᱦᱩᱭᱩᱜ ᱠᱤ ᱵᱤᱨᱳᱫᱷᱤ ᱨᱮᱱ ᱦᱩᱭᱩᱜ, ᱚᱱᱟ ᱤᱫᱤ ᱠᱟᱛᱮ ᱯᱨᱚᱥᱟᱥᱚᱱ ᱴᱷᱮᱱ ᱵᱟᱠᱚ ᱯᱨᱮᱥᱚᱨᱮᱜᱼᱟ ᱱᱤᱛ ᱫᱷᱟᱹᱨᱤᱡ, ᱪᱮᱫ ᱪᱤᱠᱟᱹ? ᱟᱠᱚᱣᱟᱜ ᱥᱟᱨᱛᱷᱚ ᱢᱮᱱᱟᱜᱼᱟ ᱟᱨ ᱵᱚᱛᱚᱨᱚᱜ ᱠᱟᱱᱟ ᱠᱚ᱾ ᱡᱩᱫᱤ ᱱᱚᱣᱟ ᱨᱟᱞᱤ ᱨᱮ ᱥᱟᱢᱤᱞ ᱟᱹᱞᱤᱧ, ᱛᱚᱵᱮ ᱴᱤᱠᱤᱴ ᱵᱟᱭ ᱧᱟᱢᱚᱜᱼᱟ, ᱵᱟᱝᱠᱷᱟᱱ ᱫᱚ ᱦᱚᱲ ᱠᱚ ᱮᱴᱟᱜ ᱮᱴᱟᱜ ᱠᱟᱛᱷᱟ ᱠᱚ ᱨᱚᱲᱟ ᱠᱚ ᱢᱮᱱᱛᱮ ᱵᱚᱛᱚᱨᱚᱜ ᱠᱟᱱᱟ ᱠᱚ, ᱚᱱᱟ ᱠᱷᱟᱹᱛᱤᱨ ᱛᱮ ᱵᱟᱠᱚ ᱦᱤᱡᱩᱜ ᱠᱟᱱᱟ ᱠᱚ᱾ ᱛᱚᱵᱮ ᱟᱹᱞᱤᱧ ᱥᱚᱨᱠᱟᱨᱤ ᱫᱚᱞ ᱴᱟᱭᱤᱢ ᱨᱮᱦᱚᱸ ᱟᱨ ᱵᱤᱨᱳᱫᱷᱤ ᱫᱚᱞ ᱨᱮᱦᱚᱸ ᱟᱹᱞᱤᱧ ᱫᱚ ᱥᱚᱢᱟᱡᱽ ᱥᱟᱶᱛᱮ ᱢᱮᱱᱟᱜ ᱞᱤᱧ᱾ ᱟᱨ ᱥᱚᱢᱟᱡᱽ ᱨᱮᱭᱟᱜ ᱡᱟᱦᱟᱸ ᱫᱟᱹᱵᱤ ᱢᱮᱱᱟᱜᱼᱟ, ᱡᱟᱦᱟᱸ ᱰᱮᱵᱷᱞᱚᱯᱢᱮᱱᱴ ᱠᱟᱹᱢᱤ ᱞᱟᱹᱜᱤᱫ ᱭᱟ ᱥᱚᱢᱟᱡᱽ ᱞᱟᱹᱜᱤᱫ ᱵᱟ ᱫᱷᱚᱨᱚᱢ ᱞᱟᱹᱜᱤᱫ ᱡᱟᱦᱟᱸ ᱢᱮᱱᱟᱜᱼᱟ, ᱚᱱᱟ ᱤᱫᱤ ᱠᱟᱛᱮ ᱤᱧ ᱪᱟᱞᱟᱜ ᱠᱟᱹᱱᱟᱹᱧ᱾ ᱟᱨ ᱱᱤᱥᱪᱤᱛ ᱨᱩᱯ ᱛᱮ ᱟᱠᱚ ᱦᱚᱸ ᱦᱤᱡᱩᱜ ᱢᱟᱠᱚ᱾ ᱥᱚᱢᱟᱡᱽ ᱢᱟᱲᱟᱝ ᱨᱮᱫᱚ ᱥᱚᱢᱟᱡᱽ, ᱡᱟᱹᱛᱤ, ᱚᱱᱟ ᱛᱟᱭᱱᱚᱢ ᱛᱮ ᱱᱚᱣᱟ ᱯᱟᱨᱴᱤ ᱟᱨ ᱢᱟᱴᱤ᱾ ᱢᱟᱲᱟᱝ ᱨᱮᱫᱚ ᱟᱵᱚ ᱥᱚᱢᱟᱡᱽ ᱨᱮᱭᱟᱜ ᱠᱟᱛᱷᱟ ᱞᱟᱹᱭ ᱨᱮᱭᱟᱜ ᱠᱟᱛᱷᱟ᱾ ᱟᱠᱚ ᱵᱚᱛᱚᱨ ᱠᱟᱛᱮ ᱵᱟᱠᱚ ᱦᱤᱡᱩᱜ ᱠᱟᱱᱟ, ᱛᱚ ᱦᱤᱡᱩᱜ ᱠᱟᱱᱟ ᱠᱚ, ᱠᱤᱱᱛᱩ ᱦᱤᱡᱩᱜ ᱨᱮᱭᱟᱜ ᱫᱚᱨᱠᱟᱨ ᱦᱩᱭᱩᱜ ᱠᱟᱱᱟ᱾ ᱠᱮᱱᱫᱨᱚ ᱥᱚᱨᱠᱟᱨ ᱟᱵᱚ ᱟᱹᱫᱤᱵᱟᱹᱥᱤ ᱪᱚᱴ ᱨᱮ UCC code ᱡᱚᱵᱚᱨᱫᱚᱥᱛ ᱮ ᱞᱟᱫᱮ ᱟᱵᱚᱱ ᱠᱟᱱᱟ᱾ ᱡᱮᱦᱮᱛᱩ ᱟᱹᱵᱤᱱ ᱚᱱᱟ ᱛᱚᱨᱚᱯ ᱥᱮᱫ ᱨᱮ ᱢᱮᱱᱟᱜ ᱵᱤᱱᱟ, ᱪᱮᱫ ᱵᱤᱱ ᱢᱮᱱᱟ, ᱟᱹᱫᱤᱵᱟᱹᱥᱤ ᱠᱚ ᱞᱟᱹᱜᱤᱫ ᱚᱱᱟ ᱵᱷᱟᱹᱞᱟᱹᱭᱟ ᱪᱮ ᱵᱟᱹᱲᱤᱡ? ᱱᱚᱣᱟ UCC ᱫᱚ, ᱤᱭᱩᱱᱤᱯᱷᱚᱨᱢ ᱥᱤᱵᱤᱞ ᱠᱳᱰ ᱫᱚ ᱟᱹᱫᱤᱵᱟᱹᱥᱤ ᱵᱤᱨᱳᱫᱷ ᱨᱮ ᱵᱟᱹᱱᱩᱜᱼᱟ, ᱚᱠᱚᱭᱟᱜ ᱵᱤᱨᱳᱫᱷ ᱨᱮᱦᱚᱸ ᱵᱟᱹᱱᱩᱜᱼᱟ᱾ ᱵᱷᱟᱨᱚᱛ ᱫᱤᱥᱚᱢ ᱨᱮᱫᱚ ᱡᱚᱛᱚ ᱡᱟᱹᱛᱤ, ᱯᱚᱱᱛᱷᱚ, ᱫᱷᱚᱨᱢᱚ ᱡᱚᱛᱚ ᱢᱮᱱᱟᱜ ᱠᱚᱣᱟ ᱠᱚ, ᱠᱤᱱᱛᱩ ᱡᱩᱫᱤ ᱤᱭᱩᱱᱤᱯᱷᱚᱨᱢ ᱥᱤᱵᱤᱞ ᱠᱳᱰ ᱵᱟᱭ ᱦᱤᱡᱩᱜᱼᱟ, ᱛᱚᱵᱮ ᱱᱤᱥᱪᱤᱛ ᱨᱩᱯ ᱛᱮ ᱚᱥᱩᱵᱤᱫᱷᱟ ᱦᱚᱸ ᱢᱮᱱᱟᱜᱼᱟ᱾ ᱛᱚᱵᱮ ᱱᱚᱣᱟ ᱫᱚ ᱟᱹᱫᱤᱵᱟᱹᱥᱤ ᱠᱷᱤᱞᱟᱯ ᱫᱚ ᱵᱟᱹᱱᱩᱜᱼᱟ᱾ ᱤᱭᱩᱱᱤᱯᱷᱚᱨᱢ ᱥᱤᱵᱤᱞ ᱠᱳᱰ ᱡᱩᱫᱤ ᱦᱤᱡᱩᱜᱼᱟ, ᱪᱮᱫ ᱠᱚ ᱥᱩᱵᱤᱫᱷᱟ ᱦᱩᱭ ᱫᱟᱲᱮᱭᱟᱜᱼᱟ ᱟᱹᱫᱤᱵᱟᱹᱥᱤ ᱠᱚ ᱞᱟᱹᱜᱤᱫ? ᱞᱟᱹᱭ ᱧᱚᱜ ᱢᱮ᱾ ᱥᱩᱵᱤᱫᱷᱟ ᱫᱚ ᱡᱚᱛᱚ ᱵᱷᱟᱨᱚᱛᱵᱟᱥᱤ ᱮᱠ, ᱟᱨ ᱟᱵᱚ ᱫᱤᱥᱚᱢ ᱞᱟᱹᱜᱤᱫ ᱟᱵᱚ ᱡᱩᱫᱤ ᱵᱟᱵᱚᱱ ᱮᱠ ᱦᱩᱭᱩᱜᱼᱟ ᱵᱚᱱ, ᱟᱨ ᱚᱱᱟ ᱠᱷᱟᱹᱛᱤᱨ ᱛᱮ UCC ᱡᱩᱫᱤ ᱵᱟᱵᱚᱱ ᱞᱟᱹᱜᱩᱭᱟ ᱵᱚᱱ, ᱛᱚᱵᱮ ᱱᱤᱥᱪᱤᱛ ᱨᱩᱯ ᱛᱮ ᱱᱚᱣᱟ ᱫᱚ ᱚᱥᱩᱵᱤᱫᱷᱟ ᱦᱩᱭᱩᱜ ᱠᱟᱱᱟ᱾ ᱡᱮᱞᱮᱠᱟ ᱯᱟᱴᱷᱟᱱ ᱠᱚ, ᱢᱤᱫᱴᱟᱝ ᱯᱟᱴᱷᱟᱱ ᱫᱚ ᱢᱚᱬᱮ ᱜᱚᱴᱤᱡ ᱣᱟᱭᱤᱯ ᱫᱚᱦᱚ ᱫᱟᱲᱮᱭᱟᱜᱼᱟᱭ, ᱥᱛᱨᱤ, ᱟᱨ ᱵᱟᱯᱞᱟ ᱦᱩᱭᱩᱜ ᱠᱟᱱᱟ ᱠᱟᱱᱟᱭ, ᱟᱨ 25ᱴᱤ ᱜᱤᱫᱟᱹᱨ ᱠᱟᱱᱟ ᱠᱟᱱᱟᱭ᱾ ᱱᱚᱣᱟ ᱫᱚ ᱱᱤᱥᱪᱤᱛ ᱨᱩᱯ ᱛᱮ ᱥᱚᱢᱟᱡᱽ ᱞᱟᱹᱜᱤᱫ, ᱫᱤᱥᱚᱢ ᱞᱟᱹᱜᱤᱫ ᱠᱷᱟᱛᱨᱟ ᱦᱩᱭᱩᱜ ᱠᱟᱱᱟ᱾ ᱟᱨ ᱯᱟᱴᱷᱟᱱ ᱠᱚ ᱵᱟᱲᱦᱟᱣ ᱠᱟᱱᱟ ᱠᱚ, ᱡᱚᱱᱚᱥᱚᱝᱠᱷᱭᱟ ᱵᱤᱥᱯᱷᱳᱨᱚᱱ ᱦᱩᱭᱩᱜ ᱠᱟᱱᱟ ᱠᱚ, ᱚᱱᱟ ᱞᱟᱹᱜᱤᱫ᱾ ᱟᱨ ᱠᱷᱨᱤᱥᱴᱤᱭᱟᱱ ᱠᱚ ᱡᱚᱛᱚ ᱠᱚᱱᱵᱷᱟᱨᱴ ᱠᱟᱱᱟ ᱠᱟᱱᱟ ᱠᱤᱱ᱾ ᱚᱱᱟ ᱠᱷᱟᱹᱛᱤᱨ ᱛᱮ ᱠᱚᱢᱚᱱ ᱥᱤᱵᱤᱞ ᱠᱚᱨᱟᱣ ᱞᱮᱠᱷᱟᱱ ᱫᱚ ᱢᱤᱫᱴᱟᱝ ᱵᱟᱯᱞᱟ ᱟᱨ ᱡᱮᱞᱮᱠᱟ ᱵᱟᱨᱭᱟ ᱜᱤᱫᱽᱨᱟᱹ ᱱᱮᱛᱟᱨ ᱱᱤᱛᱚᱜ ᱰᱤᱠᱞᱟᱨᱮᱥᱚᱱ ᱦᱩᱭ ᱟᱠᱟᱱᱟ, ᱡᱮᱦᱮᱛᱩ ᱯᱚᱯᱩᱞᱮᱥᱚᱱ ᱫᱚ ᱱᱤᱛᱚᱜ ᱵᱷᱟᱨᱚᱛ ᱡᱟᱠᱟᱛ ᱨᱮ, ᱣᱟᱨᱞᱰ ᱨᱮ ᱡᱟᱹᱥᱛᱤ ᱟᱨ ᱡᱚᱛᱚ ᱠᱷᱚᱱ ᱜᱮ ᱯᱟᱨᱚᱢᱮᱱᱟ, 142 ᱠᱳᱴᱤ ᱦᱚᱲ ᱠᱚ ᱢᱮᱱᱟᱜ ᱦᱩᱭᱮᱱᱟ ᱠᱚ᱾ ᱚᱱᱟ ᱠᱷᱟᱹᱛᱤᱨ ᱛᱮ ᱠᱚᱢᱚᱱ ᱥᱤᱵᱤᱞ ᱠᱳᱰ ᱨᱮᱭᱟᱜ ᱫᱚᱨᱠᱟᱨ ᱦᱩᱭᱩᱜ ᱠᱟᱱᱟ, ᱡᱟᱦᱟᱸ ᱟᱹᱫᱤᱵᱟᱹᱥᱤ ᱠᱚ ᱟᱹᱫᱤᱵᱟᱹᱥᱤ ᱨᱮᱭᱟᱜ ᱫᱚ ᱵᱤᱨᱳᱫᱷᱤ ᱵᱚᱱ, ᱱᱚᱣᱟ ᱫᱚ ᱵᱟᱝ ᱠᱟᱱᱟ᱾ ᱵᱟᱝ ᱠᱟᱱᱟ᱾ ᱵᱟᱝ᱾ ᱚᱸᱰᱮ ᱡᱩᱫᱤ ᱟᱵᱚ ᱟᱹᱫᱤᱵᱟᱹᱥᱤ ᱠᱟᱱᱟ ᱵᱚᱱ, ᱟᱵᱚ ᱠᱷᱚᱱ ᱢᱚᱬᱮ ᱜᱚᱴᱤᱡ 10 ᱜᱚᱴᱤᱡ ᱡᱮ ᱵᱟᱯᱞᱟ ᱠᱟᱱᱟ ᱠᱟᱱᱟ ᱵᱚᱱ ᱪᱮ, ᱚᱱᱠᱟ ᱫᱚ ᱵᱟᱝ, ᱢᱤᱫᱴᱟᱝ ᱜᱮᱛᱚ ᱵᱟᱹᱦᱩ ᱟᱹᱜᱩ ᱠᱟᱱᱟ ᱵᱚᱱ᱾ ᱚᱱᱟ ᱠᱷᱟᱹᱛᱤᱨ ᱛᱮ ᱚᱱᱟ ᱚᱥᱩᱵᱤᱫᱷᱟ ᱵᱟᱹᱱᱩᱜᱼᱟ᱾ ᱥᱤᱵᱤᱞ ᱠᱳᱰ ᱨᱮᱭᱟᱜ ᱠᱟᱛᱷᱟ ᱴᱷᱤᱠ ᱡᱩᱫᱤ ᱪᱚᱨᱪᱟ ᱦᱩᱭᱩᱜᱼᱟ, ᱯᱨᱚᱥᱛᱟᱵ ᱱᱤᱛᱚᱜ ᱦᱚᱸ ᱮᱢ ᱫᱟᱲᱮ ᱦᱩᱭᱩᱜᱼᱟ, ᱥᱚᱢᱟᱡᱽ ᱯᱟᱦᱴᱟ ᱠᱷᱚᱱ ᱱᱚᱣᱟ ᱯᱨᱚᱥᱛᱟᱵ ᱮᱢ ᱨᱮᱭᱟᱜ ᱫᱚᱨᱠᱟᱨ ᱦᱩᱭᱩᱜ ᱠᱟᱱᱟ᱾ ᱟᱨ ᱡᱟᱦᱟᱸ ᱚᱱᱟ ᱯᱟᱨᱴᱤ ᱯᱟᱦᱴᱟ ᱠᱷᱚᱱ ᱢᱮᱱᱟᱜᱼᱟ, ᱚᱱᱟ ᱫᱚ ᱯᱟᱨᱴᱤ ᱨᱮᱭᱟᱜ ᱠᱟᱛᱷᱟ, ᱠᱤᱱᱛᱩ ᱥᱚᱢᱟᱡᱽ ᱨᱮᱭᱟᱜ, ᱥᱟᱱᱛᱟᱲ ᱨᱮᱭᱟᱜ ᱡᱟᱦᱟᱸ ᱫᱟᱹᱵᱤ ᱢᱮᱱᱟᱜᱼᱟ, ᱤᱧ ᱚᱱᱟ ᱥᱟᱶᱛᱮ ᱦᱚᱸ ᱢᱮᱱᱟᱜ ᱞᱤᱧ᱾ ᱟᱪᱪᱷᱟ, ᱱᱤᱛᱚᱜ ᱪᱮᱫ ᱡᱩᱫᱤ ᱚᱱᱟ ᱦᱤᱡᱩᱜᱼᱟ, ᱟᱵᱚ ᱟᱹᱫᱤᱵᱟᱹᱥᱤ ᱥᱟᱱᱛᱟᱲ ᱠᱚ ᱪᱮᱫ ᱪᱮᱫ ᱵᱷᱟᱹᱞᱟᱹᱭ ᱵᱤᱥᱛᱤ ᱱᱤᱛᱚᱜ ᱥᱚᱝᱵᱤᱫᱷᱟᱱ ᱨᱮ ᱡᱟᱦᱟᱸ ᱛᱤᱱᱟᱹᱜ ᱟᱵᱚᱣᱟᱜ ᱚᱫᱷᱤᱠᱟᱨ ᱢᱮᱱᱟᱜᱼᱟ, ᱚᱱᱟ ᱠᱷᱚᱱ ᱡᱟᱹᱥᱛᱤ ᱚᱫᱷᱤᱠᱟᱨ UCC ᱨᱮᱵᱚᱱ ᱧᱟᱢᱟ ᱠᱤ? UCC ᱨᱮ ᱚᱱᱟ ᱵᱤᱞ ᱨᱮ ᱪᱮᱫ ᱦᱤᱡᱩᱜ ᱠᱟᱱᱟ, ᱡᱚᱛᱚ ᱠᱟᱛᱷᱟ ᱤᱧ ᱱᱤᱛᱚᱜ ᱵᱟᱝ ᱯᱟᱲᱦᱟᱣ ᱠᱟᱹᱱᱟᱹᱧ᱾ ᱚᱱᱟ ᱵᱷᱤᱛᱨᱤ ᱨᱮᱭᱟᱜ ᱠᱟᱛᱷᱟ ᱫᱚ ᱡᱚᱛᱚ ᱤᱧ ᱰᱤᱴᱮᱞᱥ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚᱛᱷᱟᱯᱤ UCC ᱡᱟᱦᱟᱸ ᱦᱤᱡᱩᱜ ᱠᱟᱱᱟ, ᱱᱚᱣᱟ ᱠᱚᱢᱚᱱ ᱥᱤᱵᱤᱞ ᱠᱳᱰ, ᱱᱚᱣᱟ ᱱᱤᱥᱪᱤᱛ ᱨᱩᱯ ᱥᱮ ᱟᱵᱚ ᱵᱷᱟᱨᱚᱛ ᱫᱤᱥᱚᱢ ᱞᱟᱹᱜᱤᱫ ᱱᱚᱣᱟ ᱯᱚᱡᱤᱴᱤᱵᱷ ᱢᱮᱱᱟᱜᱼᱟ᱾ ᱟᱨ ᱱᱤᱥᱪᱤᱛ ᱨᱩᱯ ᱥᱮ ᱱᱚᱣᱟ ᱞᱟᱹᱜᱩ ᱞᱮᱠᱷᱟᱱ ᱫᱚ ᱟᱹᱫᱤᱵᱟᱹᱥᱤ ᱨᱮᱭᱟᱜ ᱠᱷᱮᱛᱤ ᱵᱤᱞᱠᱩᱞ ᱵᱟᱹᱱᱩᱜᱼᱟ, ᱞᱟᱵᱷ ᱡᱚᱛᱚ ᱦᱚᱲ ᱞᱟᱹᱜᱤᱫ ᱥᱚᱢᱟᱱ ᱫᱷᱟᱨᱟᱛᱮ ᱦᱩᱭᱩᱜᱼᱟ᱾ ᱟᱵᱚ ᱟᱹᱫᱤᱵᱟᱹᱥᱤ ᱨᱮᱦᱚᱸ ᱱᱤᱥᱪᱤᱛ ᱨᱩᱯ ᱛᱮ ᱟᱵᱚᱣᱟᱜ ᱞᱟᱵᱷ ᱢᱮᱱᱟᱜᱼᱟ, ᱠᱷᱮᱛᱤ ᱫᱚ ᱵᱟᱹᱱᱩᱜᱼᱟ᱾ ᱟᱹᱞᱤᱧᱟᱜ ᱢᱚᱱ ᱨᱮᱫᱚ ᱚᱱᱟ ᱠᱟᱛᱷᱟ ᱜᱮ ᱢᱮᱱᱟᱜᱼᱟ᱾ ᱟᱭᱢᱟ ᱥᱟᱨᱦᱟᱣ ᱜᱚᱢᱠᱮ᱾ ᱟᱸᱡᱚᱢ ᱠᱮᱜᱼᱟ ᱯᱮ, ᱟᱹᱞᱤᱧ ᱥᱟᱶ ᱛᱟᱦᱮᱸ ᱠᱟᱱᱟ ᱛᱮᱦᱮᱧ ᱱᱚᱣᱟ ᱢᱤᱪᱷᱤᱞ ᱨᱮ ᱥᱚᱫᱚᱨ MLA Mohan ᱢᱟᱹᱡᱷᱤ, ᱡᱟᱦᱟᱸᱭ ᱫᱚ UCC code ᱤᱫᱤ ᱠᱟᱛᱮ ᱦᱚᱸ ᱟᱭᱢᱟ ᱪᱚᱨᱪᱟᱭᱮᱱᱟ᱾ ᱱᱚᱣᱟ ᱪᱮᱱᱮᱞ ᱨᱮ ᱡᱚᱲᱟᱣ ᱨᱮᱜᱮ ᱛᱟᱦᱮᱱ ᱯᱮ, ᱟᱨᱦᱚᱸ ᱢᱟᱲᱟᱝ ᱥᱮᱫ ᱱᱚᱝᱠᱟ ᱫᱚᱯᱮ ᱧᱮᱞ ᱫᱟᱲᱮᱭᱟᱜᱼᱟ᱾